ᱜᱟᱹᱰᱤ ᱧᱩᱛᱩᱢ ᱦᱩᱭᱩᱜ ᱠᱟᱱᱟ ᱟᱹᱯᱩ, ᱟᱨ ᱠᱷᱟᱛᱟᱨᱱᱟᱠ ᱮᱠᱥᱤᱰᱮᱱᱴ᱾ ᱦᱚᱸ, ᱨᱟᱥᱛᱟ ᱠᱚᱢᱟ ᱩᱱᱟᱹᱜ ᱵᱟᱭ ᱴᱟᱨᱱᱤᱝᱟ, ᱚᱱᱠᱟᱛᱮ ᱨᱟᱥᱛᱟ ᱛᱟᱦᱮᱸ ᱞᱮᱱᱟ᱾ ᱟᱫᱚ ᱪᱮᱫ ᱨᱮ ᱪᱤᱠᱟᱹ ᱜᱚᱫ ᱮᱱᱟ, ᱚᱱᱟ ᱵᱟᱵᱚᱱ ᱢᱮᱱ ᱫᱟᱲᱮᱭᱟᱜ ᱠᱟᱱᱟ᱾ ᱵᱟᱹᱠᱤ ᱦᱟᱱᱟ ᱯᱟᱥᱴᱟ ᱨᱮᱫᱚ ᱵᱞᱚᱰ ᱠᱚ ᱧᱮᱞᱚᱜ ᱠᱟᱱᱟ, ᱚᱱᱛᱮ ᱫᱚ ᱦᱟᱸᱜ ᱵᱟᱵᱚᱱ ᱫᱮᱠᱷᱟᱜᱼᱟ, ᱵᱞᱚᱰ ᱥᱮᱫ ᱵᱟᱭ ᱜᱟᱱᱚᱜᱼᱟ᱾ ᱟᱨ ᱴᱟᱨᱦᱟᱣ ᱫᱚ ᱱᱟᱦᱟᱜ ᱢᱮᱱ ᱫᱚ ᱱᱚᱜᱼᱚ ᱱᱚᱰᱮ ᱴᱟᱨᱦᱟᱣ ᱠᱟᱱᱟ ᱫᱷᱤᱨᱤ ᱨᱮ᱾ ᱵᱟᱹᱠᱤ ᱵᱷᱤᱛᱤᱨ ᱯᱟᱥᱴᱟ ᱵᱞᱚᱰ ᱧᱮᱞᱚᱜ ᱠᱟᱱᱟ, ᱵᱞᱚᱰ ᱥᱮᱫ ᱱᱟᱦᱟᱜ ᱵᱟᱵᱚᱱ ᱫᱮᱠᱷᱟᱣᱮᱜᱼᱟ᱾ ᱯᱩᱨᱟᱹ ᱠᱟᱹᱪ ᱠᱚ ᱪᱷᱤᱱ ᱪᱷᱚᱛᱚᱨ ᱡᱚᱛᱚ᱾ ᱟᱨ ᱴᱤᱠᱤᱴ ᱵᱩᱠ ᱪᱮᱫ ᱠᱟᱱᱟ? ᱚᱱᱟ ᱴᱤᱠᱤᱴ ᱵᱟᱞᱟ ᱠᱟᱱᱟ ᱯᱟᱞᱮ ᱚᱱᱟ ᱫᱚ᱾ ᱱᱚᱰᱮ ᱢᱟ ᱚᱠᱟ ᱞᱮᱠᱟ ᱚᱞ ᱟᱠᱟᱱᱟ, ᱴᱟᱴᱟ ᱵᱚᱦᱚᱞᱫᱟ ᱛᱤᱨᱤᱝ ᱢᱮᱞ᱾ ᱮᱱᱠᱷᱟᱱ ᱫᱚ ᱵᱚᱥ ᱫᱚ ᱠᱚᱨᱚᱧᱡᱤᱭᱟᱹ ᱡᱚᱥᱤᱯᱩᱨ ᱚᱞᱟᱡᱩᱲᱤ, ᱠᱚᱨᱚᱧᱡᱤᱭᱟᱹ ᱡᱚᱥᱤᱯᱩᱨ ᱚᱞᱟᱡᱩᱲᱤ᱾ ᱦᱮᱸ, ᱠᱚᱨᱚᱧᱡᱤᱭᱟᱹ ᱪᱟᱞᱟᱜᱼᱟ ᱚᱱᱟ ᱵᱚᱥ᱾ ᱪᱮᱫ ᱪᱤᱠᱟᱹ ᱜᱚᱫ ᱮᱱᱟ ᱚᱱᱟ ᱵᱟᱵᱚᱱ ᱢᱮᱱ ᱫᱟᱲᱮᱭᱟᱜ ᱠᱟᱱᱟ᱾ ᱟᱨ ᱱᱚᱣᱟ ᱫᱚ ᱱᱟᱜ ᱠᱚᱨᱚᱧᱡᱤᱭᱟᱹ ᱪᱟᱞᱟᱜ ᱠᱟᱱᱟ, ᱡᱟᱹᱨᱤ ᱴᱟᱺᱰᱤ ᱴᱩ ᱠᱚᱨᱚᱧᱡᱤᱭᱟᱹ᱾ ᱵᱷᱚᱭᱟᱱᱚᱠ᱾ ᱟᱨ ᱛᱤᱱᱟᱹᱜ ᱜᱟᱱ ᱦᱚᱲ ᱠᱚ ᱵᱟᱡᱟᱣ ᱠᱟᱱᱟ, ᱚᱱᱟ ᱠᱟᱛᱷᱟ ᱵᱟᱵᱚᱱ ᱢᱮᱱ ᱫᱟᱲᱮᱭᱟᱜ ᱠᱟᱱᱟ᱾ ᱚᱱᱟᱛᱮ ᱵᱚᱱ, ᱟᱵᱚ ᱛᱟᱭᱚᱢ ᱫᱟᱨᱟᱢ ᱵᱚᱱ ᱦᱮᱡ ᱟᱠᱟᱱ ᱫᱚ, ᱚᱱᱟᱛᱮ ᱡᱟᱹᱥᱛᱤ ᱵᱟᱵᱚᱱ ᱵᱟᱲᱟᱭ ᱜᱚᱫ ᱠᱟᱜᱼᱟ᱾ ᱟᱵᱚ ᱧᱮᱧᱮᱞ ᱞᱮᱠᱟ ᱜᱮ ᱱᱟᱜ ᱵᱚᱱ ᱦᱮᱡ ᱞᱮᱱᱟ᱾ ᱟᱨ ᱪᱮᱫ ᱮᱢ ᱢᱮᱱᱟ? ᱢᱮᱱ ᱠᱚ᱾ ᱚᱠᱟ ᱥᱮᱫ ᱛᱮ ᱟᱬᱜᱚᱭᱮᱱᱟ? ᱢᱟᱲᱟᱝ ᱪᱟᱠᱟ ᱫᱚ ᱫᱷᱩᱢ ᱞᱮᱠᱟ ᱩᱰᱟᱹᱣ ᱮᱱᱟ ᱵᱟᱝ ᱫᱚ᱾ ᱪᱮᱫ ᱮᱢ ᱢᱮᱱᱟ ᱢᱮᱱ ᱦᱚᱸ, ᱟᱨ ᱢᱮᱱ ᱜᱮ ᱵᱟᱵᱚᱱ ᱫᱟᱲᱮᱭᱟᱜᱼᱟ ᱪᱮ ᱜᱚᱢᱠᱮ? ᱪᱮᱫ ᱨᱮ ᱪᱮᱫ ᱪᱤᱠᱟᱹᱭᱮᱱᱟ, ᱪᱮᱫ ᱨᱮ ᱠᱷᱟᱴᱚᱭᱮᱱᱟ, ᱪᱮᱫ ᱨᱮᱫᱚ ᱡᱤᱞᱤᱧ ᱮᱱᱟ᱾ ᱱᱚᱣᱟ ᱯᱟᱥᱴᱟ ᱯᱩᱨᱟᱹ ᱥᱤᱫᱷᱟᱹ ᱜᱮᱭᱟ, ᱱᱚᱛᱮ ᱥᱤᱫᱷᱟᱹ ᱜᱮ᱾ ᱱᱚᱰᱮ ᱢᱤᱫᱴᱤᱡ ᱯᱳᱞ ᱢᱮᱱᱟᱜᱼᱟ, ᱱᱚᱰᱮ ᱱᱚᱛᱮ ᱠᱷᱚᱱ ᱥᱤᱫᱷᱟᱹ ᱜᱮ ᱟᱨ ᱱᱚᱛᱮ ᱦᱚᱸ ᱥᱤᱫᱷᱟᱹ ᱜᱮ᱾ ᱱᱚᱛᱮ ᱪᱮᱫ ᱪᱤᱠᱟᱹᱭᱮᱱᱟ, ᱪᱮᱫ ᱫᱚ ᱵᱟᱝ, ᱵᱟᱭ ᱴᱷᱤᱠᱟᱹᱜ ᱠᱟᱱᱟ᱾ ᱱᱚᱛᱮ ᱨᱟᱥᱛᱟ ᱱᱚᱣᱟ ᱨᱟᱭᱨᱚᱝᱯᱩᱨ ᱪᱟᱞᱟᱜᱼᱟ, ᱟᱨ ᱨᱟᱭᱨᱚᱝᱯᱩᱨ ᱥᱮᱫ ᱠᱷᱚᱱ ᱱᱚᱣᱟ ᱫᱚ ᱡᱟᱹᱨᱤ ᱴᱟᱺᱰᱤ ᱨᱩᱣᱟᱹᱲ ᱠᱟᱱᱟ ᱦᱩᱱᱟᱹᱝ᱾ ᱟᱨ ᱨᱟᱥᱛᱟ ᱢᱟ ᱯᱩᱨᱟᱹ ᱥᱤᱫᱷᱟᱹ ᱜᱮᱭᱟ᱾ ᱚᱸᱰᱮ ᱫᱚ ᱱᱟᱦᱟᱜ ᱡᱟᱦᱟᱸ ᱛᱤᱱᱟᱹᱜ ᱜᱮ ᱵᱟᱡᱟᱣ ᱦᱚᱲ ᱠᱚ ᱛᱟᱦᱮᱸ ᱞᱮᱱ, ᱩᱱᱠᱩ ᱠᱚᱫᱚ ᱮᱱᱟᱝ ᱨᱮᱜᱮ ᱠᱚ ᱤᱫᱤ ᱠᱮᱫ ᱠᱚᱣᱟ᱾ ᱨᱟᱥᱛᱟ ᱧᱮᱞᱛᱮ ᱢᱮᱱ ᱞᱮᱠᱷᱟᱱ ᱧᱩ ᱜᱮ ᱧᱩ ᱠᱟᱜᱼᱟᱭ ᱯᱟᱞᱮ ᱫᱚ ᱱᱩᱭ ᱫᱚ᱾ ᱰᱨᱤᱝᱠ ᱮᱱᱰ ᱰᱨᱟᱭᱤᱵᱷ ᱠᱟᱱᱟ ᱯᱟᱞᱮᱫ᱾ ᱨᱟᱥᱛᱟ ᱦᱚᱸ ᱯᱩᱨᱟᱹ ᱥᱤᱫᱷᱟᱹ ᱜᱮᱭᱟ, ᱱᱚᱝᱠᱟᱛᱮ ᱱᱟᱛᱮ᱾ ᱚᱱᱟ ᱠᱟᱛᱷᱟ ᱵᱟᱵᱚᱱ ᱢᱮᱱ ᱫᱟᱲᱮᱭᱟᱜᱼᱟ ᱱᱤᱛᱚᱜ᱾ ᱱᱚᱣᱟ ᱫᱚ ᱚᱠᱟᱨᱮ ᱪᱟᱞᱟᱜ ᱠᱟᱱᱟ, ᱚᱠᱟ ᱨᱮᱫᱚ ᱵᱟᱝ᱾ ᱦᱮᱸ? ᱯᱩᱨᱟᱹ ᱥᱤᱫᱷᱩ ᱟᱠᱟᱱᱟ ᱰᱚᱰᱚ ᱨᱮ᱾ ᱵᱤᱢᱟᱨ ᱧᱟᱢ ᱧᱚᱜ ᱞᱮᱫᱮᱭᱟ ᱯᱟᱞᱮᱧ ᱵᱩᱡᱷᱟᱹᱣᱮᱫᱼᱟ᱾ ᱴᱷᱤᱠ ᱥᱮ ᱢᱮᱱ ᱠᱟᱱᱟ, ᱵᱤᱢᱟᱨ ᱧᱟᱢ ᱠᱮᱫᱮᱭᱟ᱾ ᱵᱤᱢᱟᱨ ᱧᱟᱢ ᱠᱮᱫᱮᱭᱟ, ᱵᱟᱠᱷᱟᱡ ᱫᱚ ᱵᱟᱭ ᱠᱷᱟᱸᱡᱚᱭᱟ᱾ ᱡᱷᱟᱞᱠᱟ᱾ ᱰᱟᱝᱜᱚᱨ ᱜᱷᱟᱴ ᱦᱟᱺᱰᱤ ᱵᱟᱭ ᱯᱟᱲᱟᱣ ᱦᱤᱥᱟᱹᱵ ᱛᱮ ᱞᱟᱜᱟ ᱠᱮᱭᱟ᱾ ᱱᱚᱰᱮ ᱦᱚᱸ ᱴᱟᱨᱦᱟᱣ ᱮᱱᱟ᱾ ᱱᱚᱰᱮ ᱡᱟᱦᱟᱸ ᱛᱤᱱᱟᱹᱜ ᱠᱚ ᱛᱟᱦᱮᱸ ᱞᱮᱱᱟ, ᱩᱱᱠᱩ ᱢᱟᱠᱚ ᱤᱫᱤ ᱠᱮᱫ ᱠᱚᱣᱟ᱾ ᱨᱟᱥᱛᱟᱧ ᱫᱮᱠᱷᱟᱣ ᱵᱚᱱᱟ ᱱᱚᱛᱮ ᱠᱷᱚᱱ, ᱡᱤᱞᱤᱧ ᱫᱷᱟᱨᱟ ᱥᱮᱫ ᱠᱷᱚᱱ ᱵᱚᱱ ᱧᱮᱞᱮᱫᱼᱟ ᱱᱟᱦᱟᱜ᱾ ᱪᱮᱫ ᱚᱱᱮ ᱠᱟᱸᱪ ᱠᱚ ᱪᱮᱫ ᱠᱚᱪᱚᱝ᱾ ᱮᱠᱥᱤᱰᱮᱱᱴ ᱡᱟᱭᱜᱟ ᱫᱚ ᱚᱱᱮ ᱛᱟᱨᱟ ᱵᱚᱥ ᱧᱮᱞᱚᱜ ᱠᱟᱱᱟ, ᱟᱨ ᱨᱟᱥᱛᱟ ᱯᱩᱨᱟᱹ ᱥᱤᱫᱷᱟᱹ ᱜᱮ ᱛᱟᱦᱮᱸᱫ᱾ ᱱᱟᱥᱮᱱᱟᱜ ᱮᱱᱮ ᱮᱸᱰᱮ ᱯᱳᱞ ᱛᱟᱦᱮᱸ ᱞᱮᱱᱟ, ᱢᱤᱥᱴᱮᱠ ᱵᱟᱭ ᱢᱮᱱᱚᱜᱚᱜᱼᱟ᱾ ᱟᱨ ᱡᱟᱹᱥᱛᱤ ᱵᱟᱹᱧ ᱢᱮᱱᱟ ᱛᱟᱵᱚᱱ, ᱡᱟᱹᱥᱛᱤ ᱵᱟᱹᱧ ᱵᱟᱰᱟᱭᱟ ᱚᱱᱟ ᱵᱤᱥᱚᱭ ᱛᱮ, ᱚᱱᱟ ᱠᱷᱟᱹᱛᱤᱨ ᱢᱮᱱ ᱡᱟᱹᱥᱛᱤ᱾